ᱦᱟᱭ ᱤᱭᱩᱴᱩᱵᱽ ᱜᱟᱛᱮ ᱠᱚ, ᱛᱮᱦᱮᱧ ᱱᱤᱭᱟᱹ ᱵᱷᱤᱰᱤᱭᱳ ᱨᱮ ᱤᱧ ᱟᱯᱮᱧ ᱞᱟᱹᱭ ᱟᱯᱮᱭᱟ ᱤᱱᱰᱳᱨ ᱨᱮ ᱵᱷᱤᱰᱤᱭᱳ ᱥᱩᱴ ᱟᱨ ᱟᱣᱩᱴᱰᱳᱨ ᱨᱮ ᱵᱷᱤᱰᱤᱭᱳ ᱥᱩᱴ ᱨᱮᱱᱟᱜ ᱥᱩᱵᱤᱫᱷᱟ ᱚᱥᱩᱵᱤᱫᱷᱟ᱾ ᱟᱢ ᱚᱲᱟᱜ ᱨᱮ ᱵᱷᱤᱰᱤᱭᱳ ᱥᱩᱴ ᱟᱢ ᱥᱮ ᱵᱟᱭᱨᱮ ᱨᱮ ᱥᱩᱴ ᱟᱢ, ᱚᱠᱟᱨᱮ ᱵᱷᱤᱰᱤᱭᱳ ᱥᱩᱴ ᱞᱮᱠᱷᱟᱱ ᱥᱩᱵᱤᱫᱷᱟ ᱧᱟᱢᱟᱢ ᱟᱨ ᱚᱠᱟᱨᱮ ᱵᱷᱤᱰᱤᱭᱳ ᱥᱩᱴ ᱞᱮᱠᱷᱟᱱ ᱚᱥᱩᱵᱤᱫᱷᱟ ᱧᱟᱢᱟᱢ, ᱤᱱᱟᱹ ᱠᱚᱜᱮ ᱟᱯᱮ ᱱᱤᱭᱟᱹ ᱵᱷᱤᱰᱤᱭᱳ ᱨᱤᱧ ᱞᱟᱹᱭ ᱟᱯᱮᱭᱟ᱾ ᱵᱷᱤᱰᱤᱭᱳ ᱥᱴᱟᱨᱴ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝ, ᱱᱤᱭᱟᱹ ᱪᱮᱱᱮᱞ ᱨᱮ ᱡᱩᱫᱤ ᱱᱟᱣᱟ ᱜᱮ ᱵᱷᱤᱡᱤᱴ ᱠᱟᱜ ᱠᱷᱟᱱ ᱯᱮ, ᱞᱟᱛᱟᱨ ᱨᱮ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ, ᱟᱨ ᱡᱟᱦᱟᱸᱭ ᱪᱮᱱᱮᱞ ᱥᱟᱵᱥᱠᱨᱟᱭᱤᱵ ᱠᱟᱫᱟ ᱱᱩᱠᱩ ᱫᱚ ᱤᱧᱟᱹᱜ ᱢᱚᱱᱮ ᱨᱮᱱᱟᱜ ᱟᱹᱰᱤ ᱟᱹᱰᱤ ᱥᱟᱨᱦᱟᱣ ᱫᱩᱞᱟᱹᱲ᱾ ᱢᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ Welcome bake ᱜᱟᱛᱮ ᱠᱚ᱾ ᱯᱷᱟᱥᱴ ᱞᱟᱹᱭ ᱞᱮᱜᱤᱧ ᱤᱱᱰᱳᱨ ᱟᱨ ᱟᱣᱩᱴᱰᱳᱨ ᱫᱚ ᱪᱮᱫ ᱠᱟᱱᱟ᱾ ᱤᱱᱰᱳᱨ ᱫᱚ ᱚᱠᱟ ᱢᱮᱛᱟᱜ ᱠᱟᱱᱟ? ᱤᱱᱰᱳᱨ ᱫᱚ ᱦᱩᱭᱩᱜ ᱠᱟᱱᱟ ᱟᱢ ᱚᱠᱟᱨᱮ ᱢᱮᱱᱟᱢᱟ, ᱟᱢᱟᱜ ᱨᱩᱢ ᱢᱚᱫᱽᱫᱷᱮ ᱡᱟᱦᱟᱸ ᱵᱷᱤᱰᱤᱭᱳ ᱥᱩᱴ ᱮᱢ, ᱤᱱᱟᱹ ᱫᱚ ᱞᱟᱹᱭᱟᱠᱚ ᱤᱱᱰᱳᱨ᱾ ᱟᱨ ᱟᱣᱩᱴᱰᱳᱨ ᱫᱚ ᱦᱩᱭᱩᱜ ᱠᱟᱱᱟ ᱟᱢ ᱚᱲᱟᱜ ᱠᱷᱚᱱ ᱵᱟᱭᱨᱮ, ᱵᱟᱭᱨᱮ ᱨᱮ ᱡᱟᱦᱟᱸ ᱵᱷᱤᱰᱤᱭᱳ ᱥᱩᱴ ᱮᱢ, ᱤᱱᱟᱹ ᱫᱚ ᱞᱟᱹᱭᱟᱠᱚ ᱟᱣᱩᱴᱰᱳᱨ᱾ ᱱᱤᱛᱚᱜ ᱫᱚ ᱟᱞᱳᱪᱚᱱᱟᱭᱟᱵᱚ ᱤᱱᱰᱳᱨ ᱨᱮᱱᱟᱜ ᱥᱩᱵᱤᱫᱷᱟ ᱚᱥᱩᱵᱤᱫᱷᱟ᱾ ᱯᱷᱟᱥᱴ ᱤᱧ ᱞᱟᱹᱭ ᱞᱮᱜᱮ ᱤᱱᱰᱳᱨ ᱨᱮᱱᱟᱜ ᱥᱩᱵᱤᱫᱷᱟ᱾ ᱟᱢ ᱡᱟᱦᱟᱸ ᱛᱤᱨᱮᱜᱮ ᱵᱷᱤᱰᱤᱭᱳ ᱥᱩᱴ ᱮᱢ ᱫᱟᱲᱮᱭᱟᱜᱼᱟ᱾ ᱟᱢᱟᱜ ᱡᱩᱫᱤ ᱤᱭᱩᱴᱩᱵᱽ ᱵᱷᱤᱰᱤᱭᱳ ᱛᱮᱭᱟᱨ ᱨᱮᱱᱟᱜ ᱥᱮᱴᱟᱯ ᱛᱟᱦᱮᱱᱟ, ᱟᱢ ᱤᱪᱪᱷᱟᱹ ᱞᱮᱠᱷᱟᱱ ᱟᱹᱭᱩᱵ ᱦᱩᱭᱩᱜ, ᱥᱮᱛᱟᱜ ᱦᱩᱭᱩᱜ, ᱟᱢ ᱡᱟᱦᱟᱸ ᱛᱤᱨᱮᱜᱮ ᱵᱷᱤᱰᱤᱭᱳ ᱛᱮᱭᱟᱨᱮᱢ ᱫᱟᱲᱮᱭᱟᱜᱼᱟ᱾ ᱚᱱᱞᱤ ᱞᱟᱭᱤᱴ ᱠᱮᱢᱮᱨᱟ ᱥᱮᱴ ᱠᱟᱛᱮ ᱫᱚᱦᱚ ᱦᱩᱭᱩᱜ ᱛᱟᱢᱟ᱾ ᱤᱱᱟᱹ ᱯᱚᱨ ᱡᱟᱦᱟᱸ ᱥᱩᱵᱤᱫᱷᱟ ᱧᱟᱢᱚᱜᱼᱟ, ᱟᱢ ᱚᱠᱚᱭ ᱦᱚᱸ ᱵᱟᱠᱚ ᱰᱤᱥᱴᱟᱵ ᱫᱟᱲᱮᱭᱟᱢᱟ ᱠᱚ, ᱟᱢ ᱤᱪᱪᱷᱟᱹ ᱢᱚᱛᱚ, ᱟᱢ ᱱᱤᱡᱮᱨ ᱤᱪᱪᱷᱟᱹ ᱠᱩᱥᱤ ᱢᱚᱛᱚ ᱟᱢ ᱡᱟᱦᱟᱸ ᱛᱤᱨᱮᱜᱮ ᱵᱷᱤᱰᱤᱭᱳ ᱛᱮᱭᱟᱨᱮᱢ ᱫᱟᱲᱮᱭᱟᱜᱼᱟ᱾ ᱤᱱᱟᱹ ᱵᱷᱤᱰᱤᱭᱳ ᱜᱮ ᱡᱩᱫᱤ ᱵᱟᱭᱨᱮ ᱥᱩᱴ ᱟᱢ, ᱛᱟᱦᱚᱞᱮ ᱟᱹᱰᱤ ᱜᱟᱱ ᱯᱨᱚᱵᱞᱮᱢ ᱢᱮᱱᱟᱜᱼᱟ᱾ ᱪᱮᱫᱟᱜ ᱥᱮ ᱵᱟᱭᱨᱮ ᱨᱮ ᱦᱚᱲ ᱠᱚ ᱦᱤᱡᱩᱜᱼᱟ ᱠᱚ, ᱟᱢ ᱪᱮᱫᱠᱟ ᱵᱷᱤᱰᱤᱭᱳ ᱥᱩᱴ ᱮᱢ, ᱤᱱᱟᱹ ᱠᱚ ᱧᱮᱞ, ᱟᱨᱚ ᱪᱮᱬᱮ ᱮᱢᱟᱱ ᱠᱚ ᱥᱟᱣᱩᱱᱰ, ᱟᱹᱰᱤ ᱜᱟᱱ ᱨᱚᱠᱚᱢ ᱥᱟᱣᱩᱱᱰ ᱠᱚ ᱦᱤᱡᱩᱜᱼᱟ᱾ ᱤᱱᱟᱹ ᱥᱟᱣᱩᱱᱰ ᱠᱚ ᱦᱮᱡ ᱞᱮᱠᱷᱟᱱ ᱟᱢ ᱵᱟᱭᱨᱮ ᱨᱮ ᱵᱷᱤᱰᱤᱭᱳ ᱵᱷᱟᱜᱤ ᱵᱷᱟᱵᱛᱮ ᱥᱩᱴ ᱜᱮ ᱵᱟᱢ ᱫᱟᱲᱮᱭᱟᱜᱼᱟ᱾ ᱤᱱᱰᱳᱨ ᱨᱮ ᱵᱷᱤᱰᱤᱭᱳ ᱥᱩᱴ ᱞᱟᱹᱜᱤᱫ ᱢᱤᱫᱴᱤᱡ ᱥᱴᱩᱰᱤᱭᱳ ᱥᱮᱴᱟᱯ ᱞᱟᱜᱟᱜ ᱛᱟᱢᱟ, ᱡᱟᱦᱟᱸ ᱫᱚ ᱟᱢᱟᱜ ᱛᱟᱭᱚᱢ ᱨᱮ ᱛᱟᱦᱮᱱᱟ, ᱡᱟᱦᱟᱸ ᱫᱚ ᱞᱟᱹᱭᱟ ᱠᱚ ᱵᱮᱠᱜᱨᱟᱣᱩᱱᱰ᱾ ᱧᱮᱞᱟᱢ ᱮᱯᱚᱱ ᱛᱟᱭᱚᱢ ᱨᱮ ᱵᱮᱠᱜᱨᱟᱣᱩᱱᱰ ᱚᱱᱮᱴᱟᱜ᱾ ᱛᱚᱵᱮ ᱜᱟᱛᱮ ᱠᱚ, ᱟᱯᱮ ᱵᱮᱠᱜᱨᱟᱣᱩᱱᱰ ᱦᱳᱣᱟᱭᱤᱴ ᱠᱟᱞᱟᱨ ᱦᱚᱸ ᱮᱢ ᱫᱟᱲᱮᱭᱟᱜᱼᱟ ᱯᱮ, ᱵᱞᱩ ᱠᱟᱞᱟᱨ ᱦᱚᱸ ᱮᱢ ᱫᱟᱲᱮᱭᱟᱜᱼᱟ ᱯᱮ, ᱛᱚᱵᱮ ᱟᱯᱮ ᱤᱪᱪᱷᱟᱹ ᱢᱚᱛᱚ ᱵᱮᱠᱜᱨᱟᱣᱩᱱᱰ ᱮᱢ ᱫᱟᱲᱮᱭᱟᱜᱼᱟ ᱯᱮ᱾ ᱟᱨ ᱞᱟᱜᱟᱜᱼᱟ ᱯᱮᱭᱟ ᱡᱤᱱᱤᱥ, ᱟᱨ ᱯᱮᱭᱟ ᱡᱤᱱᱤᱥ ᱵᱚᱞᱛᱮ ᱯᱮᱭᱟ ᱞᱟᱭᱤᱴ ᱠᱮᱯᱟᱥᱤᱴᱤ ᱛᱟᱦᱮᱱᱟ, ᱵᱟᱨᱭᱟ ᱞᱟᱭᱤᱴ ᱟᱨ ᱢᱤᱫᱴᱤᱡ ᱢᱟᱲᱟᱝ ᱥᱮᱫ ᱨᱮ ᱞᱟᱭᱤᱴ ᱛᱟᱦᱮᱱᱟ᱾ ᱛᱚ ᱵᱟᱲᱟᱭᱟᱯᱮ ᱛᱚ, ᱞᱟᱭᱤᱴ ᱠᱳᱣᱟᱞᱤᱴᱤ ᱡᱩᱫᱤ ᱵᱷᱟᱜᱤ ᱵᱟᱝ ᱦᱤᱡᱩᱜᱼᱟ, ᱵᱷᱤᱰᱤᱭᱳ ᱟᱨ ᱡᱷᱟᱯᱥᱟ ᱡᱷᱟᱯᱥᱟ ᱧᱮᱞᱚᱜᱼᱟ᱾ ᱤᱱᱟᱹ ᱠᱷᱟᱹᱛᱤᱨ ᱤᱧ ᱞᱟᱹᱭᱫᱟ ᱞᱟᱭᱤᱴ ᱠᱮᱯᱟᱥᱤᱴᱤ ᱴᱟ ᱮᱢ ᱠᱟᱜ᱾ ᱮᱵᱟᱨᱮᱧ ᱞᱟᱹᱭ ᱞᱮᱜᱮ ᱤᱱᱰᱳᱨ ᱨᱮ ᱵᱷᱤᱰᱤᱭᱳ ᱥᱩᱴ ᱨᱮᱱᱟᱜ ᱚᱥᱩᱵᱤᱫᱷᱟ ᱪᱮᱫ ᱠᱟᱱᱟ᱾ ᱤᱱᱰᱳᱨ ᱨᱮ ᱵᱷᱤᱰᱤᱭᱳ ᱥᱩᱴ ᱨᱮᱱᱟᱜ ᱚᱥᱩᱵᱤᱫᱷᱟ ᱫᱚ ᱦᱩᱭᱩᱜ ᱠᱟᱱᱟ, ᱡᱩᱫᱤ ᱟᱢᱟᱜ ᱵᱤᱡᱽᱞᱤ ᱪᱟᱞᱟᱜᱼᱟ, ᱛᱟᱦᱚᱞᱮ ᱵᱷᱤᱰᱤᱭᱳ ᱥᱩᱴ ᱮᱢ ᱵᱟᱝ ᱫᱟᱲᱮᱭᱟᱜᱼᱟ᱾ ᱮᱵᱟᱨᱮ ᱜᱟᱛᱮ ᱞᱟᱹᱭ ᱞᱮᱜᱮ ᱟᱣᱩᱴᱰᱳᱨ ᱨᱮ ᱵᱷᱤᱰᱤᱭᱳ ᱥᱩᱴ ᱨᱮᱱᱟᱜ ᱥᱩᱵᱤᱫᱷᱟ ᱚᱥᱩᱵᱤᱫᱷᱟ᱾ ᱟᱣᱩᱴᱰᱳᱨ ᱨᱮ ᱵᱷᱤᱰᱤᱭᱳ ᱥᱩᱴ ᱨᱮᱱᱟᱜ ᱥᱩᱵᱤᱫᱷᱟ ᱫᱚ ᱦᱩᱭᱩᱜ ᱠᱟᱱᱟ, ᱤᱱᱰᱳᱨ ᱨᱮ ᱡᱩᱫᱤ ᱞᱟᱭᱤᱴ ᱵᱟᱝ ᱛᱟᱦᱮᱱᱟ, ᱛᱚ ᱟᱣᱩᱴᱰᱳᱨ ᱨᱮ ᱟᱢ ᱵᱷᱤᱰᱤᱭᱳ ᱥᱩᱴ ᱮᱢ ᱵᱷᱟᱜᱤ ᱞᱮᱠᱟ ᱫᱟᱲᱮᱭᱟᱜᱼᱟ᱾ ᱛᱚ ᱟᱣᱩᱴᱰᱳᱨ ᱨᱮ ᱵᱷᱤᱰᱤᱭᱳ ᱥᱩᱴ ᱨᱮᱱᱟᱜ ᱢᱤᱫᱴᱤᱡ ᱥᱩᱵᱤᱫᱷᱟ ᱫᱚ ᱪᱮᱫ ᱧᱟᱢᱚᱜᱼᱟ? ᱛᱚ ᱞᱟᱭᱤᱴ ᱦᱚᱸ ᱵᱟᱝ ᱞᱟᱜᱟᱜᱼᱟ, ᱪᱮᱫ ᱥᱮᱴᱟᱯ ᱦᱚᱸ ᱵᱟᱝ ᱞᱟᱜᱟᱜᱼᱟ᱾ ᱟᱣᱩᱴᱰᱳᱨ ᱨᱮ ᱟᱢ ᱥᱤᱧ ᱟᱞᱚ ᱛᱮᱜᱮ ᱵᱷᱤᱰᱤᱭᱳ ᱛᱮᱭᱟᱨᱮᱢ ᱫᱟᱲᱮᱭᱟᱜᱼᱟ᱾ ᱛᱚᱵᱮ ᱜᱟᱛᱮ ᱠᱚ, ᱟᱣᱩᱴᱰᱳᱨ ᱨᱮ ᱟᱯᱮ ᱥᱚᱵ ᱥᱚᱢᱚᱭ ᱵᱷᱤᱰᱤᱭᱳ ᱛᱮᱭᱟᱨ ᱵᱟᱯᱮ ᱫᱟᱲᱮᱭᱟᱜᱼᱟ ᱯᱮ᱾ ᱟᱣᱩᱴᱰᱳᱨ ᱨᱮ ᱢᱤᱫᱴᱤᱡ ᱴᱟᱭᱤᱢ ᱢᱮᱱᱟᱜᱼᱟ, ᱡᱚᱠᱷᱚᱱ ᱜᱮ ᱟᱢ ᱞᱟᱭᱤᱴ ᱮᱢ ᱧᱟᱢᱟ, ᱛᱚᱠᱷᱚᱱ ᱜᱮ ᱟᱢ ᱵᱷᱤᱰᱤᱭᱳ ᱛᱮᱭᱟᱨᱮᱢ ᱫᱟᱲᱮᱭᱟᱜᱼᱟ᱾ ᱤᱱᱟᱹ ᱢᱟᱲᱟᱝ ᱨᱮᱫᱚ ᱟᱢ ᱵᱟᱢ ᱛᱮᱭᱟᱨ ᱫᱟᱲᱮᱭᱟᱜᱼᱟ᱾ ᱟᱣᱩᱴᱰᱳᱨ ᱨᱮ ᱵᱷᱤᱰᱤᱭᱳ ᱥᱩᱴ ᱨᱮᱱᱟᱜ ᱥᱩᱵᱤᱫᱷᱟ ᱡᱮᱨᱚᱠᱚᱢ ᱢᱮᱱᱟᱜᱼᱟ, ᱚᱥᱩᱵᱤᱫᱷᱟ ᱦᱚᱸ ᱢᱮᱱᱟᱜᱼᱟ᱾ ᱚᱥᱩᱵᱤᱫᱷᱟ ᱠᱚᱫᱚ ᱦᱩᱭᱩᱜ ᱠᱟᱱᱟ, ᱟᱢᱟᱜ ᱡᱤᱱᱤᱥ ᱯᱚᱛᱨᱚ ᱡᱷᱚᱛᱚ ᱜᱮᱢᱮᱨ ᱤᱫᱤ ᱦᱩᱭᱩᱜ ᱛᱟᱢᱟ, ᱟᱢᱟᱜ ᱢᱟᱭᱤᱠ, ᱠᱮᱢᱮᱨᱟ, ᱡᱷᱚᱛᱚ ᱴᱨᱤᱯᱚᱰ ᱠᱚ ᱡᱷᱚᱛᱚ ᱜᱮ ᱵᱟᱭᱨᱮ ᱜᱮᱢᱮᱨ ᱤᱫᱤ ᱦᱩᱭᱩᱜ ᱛᱟᱢᱟ᱾ ᱟᱨ ᱢᱤᱫᱴᱮᱱ ᱡᱷᱚᱛᱚ ᱠᱷᱚᱱᱟᱜ ᱥᱮᱬᱟ ᱯᱨᱚᱵᱞᱮᱢ ᱫᱚ ᱦᱩᱭᱩᱜ ᱠᱟᱱᱟ, ᱟᱢ ᱡᱚᱠᱷᱚᱱ ᱵᱷᱤᱰᱤᱭᱳ ᱛᱮᱭᱟᱨᱟᱢ, ᱦᱚᱲ ᱠᱚ ᱥᱮᱴᱮᱨᱚᱜᱼᱟ ᱠᱚ, ᱧᱮᱞ ᱢᱮᱭᱟ ᱠᱚ ᱪᱮᱫᱠᱟ ᱵᱷᱤᱰᱤᱭᱳ ᱛᱮᱭᱟᱨᱟ, ᱤᱱᱟᱹ ᱜᱮ ᱥᱚᱵ ᱛᱷᱮᱠᱮ ᱵᱚᱲᱚ ᱯᱨᱚᱵᱞᱮᱢ ᱫᱚ᱾ ᱛᱚᱵᱮ ᱜᱟᱛᱮ, ᱤᱧᱤᱧ ᱢᱚᱱᱮᱭᱟ ᱟᱣᱩᱴᱰᱳᱨ ᱠᱷᱚᱱ ᱤᱱᱰᱳᱨ ᱨᱮᱜᱮ ᱵᱷᱤᱰᱤᱭᱳ ᱥᱩᱴ ᱨᱮᱱᱟᱜ ᱥᱩᱵᱤᱫᱷᱟ ᱵᱮᱥᱤ ᱜᱮᱭᱟ᱾ ᱪᱮᱫᱟᱜ ᱞᱟᱹᱭ ᱢᱮᱥᱮ, ᱟᱵᱚ ᱡᱟᱦᱟᱸᱭ ᱵᱮᱥᱤᱨ ᱵᱷᱟᱜᱽ ᱵᱷᱤᱰᱤᱭᱳ ᱥᱩᱴ ᱮᱫᱟ ᱵᱚ, ᱟᱵᱚ ᱢᱳᱵᱟᱭᱤᱞ ᱫᱟᱨᱟᱭ ᱛᱮᱜᱮ ᱵᱷᱤᱰᱤᱭᱳ ᱥᱩᱴ ᱮᱫᱟ ᱵᱚ, ᱟᱨ ᱢᱳᱵᱟᱭᱤᱞ ᱫᱟᱨᱟᱭ ᱛᱮ ᱵᱷᱤᱰᱤᱭᱳ ᱥᱩᱴ ᱞᱮᱠᱷᱟᱱ ᱵᱮᱠᱜᱨᱟᱣᱩᱱᱰ ᱪᱮᱧᱡᱽ ᱵᱟᱝ ᱫᱟᱲᱮᱭᱟᱜᱼᱟᱢ, ᱟᱨ ᱠᱮᱢᱮᱨᱟ ᱛᱮ ᱵᱷᱤᱰᱤᱭᱳ ᱥᱩᱴ ᱞᱮᱠᱷᱟᱱ ᱵᱟᱭᱨᱮ ᱨᱮ ᱥᱩᱴ ᱟᱨ ᱤᱱᱰᱳᱨ ᱨᱮ ᱥᱩᱴ, ᱩᱱᱟᱹᱜ ᱫᱚ ᱠᱳᱱᱳ ᱤᱯᱷᱮᱠᱴ ᱵᱟᱝ ᱯᱟᱲᱟᱜᱼᱟ᱾ ᱟᱢ ᱵᱟᱭᱨᱮ ᱨᱮ ᱥᱩᱴ ᱨᱮᱦᱚᱸ ᱵᱮᱠᱜᱨᱟᱣᱩᱱᱰ ᱵᱞᱟᱨ ᱫᱟᱲᱮᱭᱟᱜᱼᱟᱢ, ᱠᱤᱱᱛᱩ ᱢᱳᱵᱟᱭᱤᱞ ᱛᱮ ᱡᱩᱫᱤ ᱟᱢ ᱵᱷᱤᱰᱤᱭᱳ ᱨᱟᱠᱟᱵᱟᱢ, ᱛᱟᱦᱚᱞᱮ ᱵᱮᱠᱜᱨᱟᱣᱩᱱᱰ ᱵᱞᱟᱨ ᱵᱟᱝ ᱫᱟᱲᱮᱭᱟᱜᱼᱟᱢ ᱵᱟᱭᱨᱮ ᱥᱩᱴ ᱞᱮᱠᱷᱟᱱᱮ᱾ ᱤᱱᱟᱹ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱚᱱᱠᱟ ᱜᱮ ᱥᱮᱴᱟᱯ ᱠᱚ ᱛᱮᱭᱟᱨ ᱯᱮ ᱟᱨ ᱤᱱᱰᱳᱨ ᱨᱮᱜᱮ ᱵᱷᱤᱰᱤᱭᱳ ᱥᱩᱴ ᱯᱮ᱾ ᱛᱮᱦᱮᱧᱟᱜ ᱵᱷᱤᱰᱤᱭᱳ ᱨᱮᱫᱚ ᱤᱱᱟᱹᱜᱮ ᱠᱟᱛᱷᱟ ᱛᱟᱦᱮᱸ ᱠᱟᱱᱟ, ᱟᱣᱩᱴᱰᱳᱨ ᱠᱷᱚᱱ ᱤᱱᱰᱳᱨ ᱨᱮᱜᱮ ᱵᱷᱤᱰᱤᱭᱳ ᱥᱩᱴ ᱯᱮ᱾ ᱤᱧ ᱦᱚᱸ ᱤᱱᱰᱳᱨ ᱨᱮᱜᱮᱧ ᱵᱷᱤᱰᱤᱭᱳ ᱥᱩᱴ ᱜᱮᱭᱟ, ᱧᱮᱞᱟᱢᱤᱱ ᱠᱟᱱᱟ ᱯᱮ, ᱚᱱᱟ ᱥᱮᱴᱟᱯ ᱠᱚ ᱧᱮᱞᱮᱫ ᱛᱤᱧᱟ ᱯᱮ᱾ ᱛᱚ ᱤᱱᱰᱳᱨ ᱨᱮᱜᱮ ᱵᱷᱤᱰᱤᱭᱳ ᱥᱩᱴ, ᱤᱱᱰᱳᱨ ᱨᱮᱜᱮ ᱥᱩᱴ ᱨᱮᱱᱟᱜ ᱢᱚᱡᱟ ᱜᱮ ᱟᱞᱟᱫᱟ᱾ ᱟᱥᱚᱜ ᱠᱟᱹᱱᱟᱹᱧ ᱛᱮᱦᱮᱧᱟᱜ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱤᱱᱰᱳᱨ ᱨᱮ ᱵᱷᱤᱰᱤᱭᱳ ᱥᱩᱴ ᱟᱯᱮ ᱥᱮ ᱟᱣᱩᱴᱰᱳᱨ ᱨᱮ ᱵᱷᱤᱰᱤᱭᱳ ᱥᱩᱴ ᱟᱯᱮ, ᱚᱱᱟ ᱫᱚ ᱟᱯᱮ ᱜᱮ ᱵᱟᱲᱟᱭᱟᱯᱮ᱾ ᱟᱯᱮ ᱚᱠᱟ ᱵᱷᱟᱜᱮ ᱵᱩᱡᱷᱟᱹᱣ ᱯᱮ ᱤᱱᱟᱹ ᱠᱚᱨᱟᱭᱟᱯᱮ᱾ ᱤᱧ ᱞᱟᱹᱭ ᱫᱟᱹᱧ ᱢᱮᱱᱛᱮ ᱡᱮ ᱤᱱᱰᱳᱨ ᱨᱮ ᱵᱷᱤᱰᱤᱭᱳ ᱥᱩᱴ ᱟᱯᱮ, ᱤᱱᱠᱟᱹ ᱫᱚ ᱵᱟᱝᱟ᱾ ᱟᱯᱮ ᱚᱠᱟᱨᱮ ᱢᱚᱱ ᱦᱩᱭᱩᱜ ᱛᱟᱯᱮᱭᱟ ᱱᱚᱰᱮ ᱜᱮ ᱵᱷᱤᱰᱤᱭᱳ ᱥᱩᱴ ᱟᱯᱮ᱾ ᱟᱯᱮᱭᱟᱜ ᱚᱠᱟᱨᱮ ᱞᱟᱭᱤᱴ ᱠᱳᱣᱟᱞᱤᱴᱤ ᱵᱷᱟᱜᱮ ᱦᱤᱡᱩᱜᱼᱟ ᱱᱚᱰᱮ ᱵᱷᱤᱰᱤᱭᱳ ᱥᱩᱴ ᱟᱯᱮ᱾ ᱛᱚ ᱜᱟᱛᱮ, ᱛᱮᱦᱮᱧ ᱞᱮᱠᱟ ᱫᱚ ᱤᱱᱠᱟᱹ ᱜᱮ, ᱫᱮᱠᱷᱟ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ, ᱥᱩᱥᱛᱷ ᱛᱟᱦᱮᱱ ᱯᱮ᱾ ᱡᱚᱦᱟᱨ ᱜᱮ᱾